ᱟᱛᱳ ᱨᱮᱱ ᱠᱩᱲᱤ ᱜᱮ ᱯᱟᱹᱛᱭᱟᱹᱣᱮᱭᱟ, ᱟᱛᱳ ᱨᱮᱱ ᱠᱩᱲᱤ ᱜᱮ ᱫᱚᱦᱚᱭᱮᱭᱟ᱾ ᱟᱨ ᱩᱱᱠᱩ ᱜᱮ ᱧᱮᱞ ᱢᱮ ᱠᱤᱪᱨᱤᱡ ᱠᱚ ᱛᱩᱫ ᱨᱟᱠᱟᱵ ᱛᱟᱭᱟ᱾ ᱚᱱᱠᱟᱱ ᱥᱳᱪ ᱵᱟᱞᱟ ᱦᱚᱲ ᱠᱟᱱᱟ ᱠᱚ ᱱᱩᱠᱩ᱾ ᱩᱱᱠᱤᱱ ᱠᱩᱲᱤ ᱠᱚᱲᱟ ᱠᱤᱱ ᱵᱟᱹᱲᱤᱡ ᱟᱠᱟᱫ ᱜᱮ, ᱡᱚᱛᱚ ᱠᱷᱚᱡ ᱜᱟᱹᱞᱛᱤ ᱫᱚ ᱟᱯᱮ ᱯᱮ ᱜᱟᱹᱞᱛᱤ ᱟᱠᱟᱫᱟ, ᱱᱤᱭᱟᱹ ᱵᱷᱤᱰᱤᱭᱳ ᱵᱮᱱᱟᱣ ᱠᱟᱛᱮ, ᱱᱤᱭᱟᱹ ᱵᱷᱟᱭᱨᱟᱞ ᱠᱟᱛᱮ᱾ ᱟᱯᱮᱭᱟᱜ ᱥᱚᱢᱟᱡᱽ ᱜᱮ ᱵᱟᱹᱲᱤᱡᱚᱜ ᱠᱟᱱᱟ, ᱜᱟᱸᱫᱟᱣ ᱠᱟᱱᱟ᱾ ᱮᱴᱟᱜ ᱦᱚᱲ ᱠᱩᱲᱤ ᱠᱚᱲᱟ ᱠᱤᱱ ᱵᱟᱹᱲᱤᱡ ᱠᱟᱫᱟ, ᱡᱚ ᱠᱤᱱ ᱵᱟᱹᱲᱤᱡ ᱠᱟᱫᱟ, ᱤᱥᱠᱟ ᱢᱚᱛᱞᱚᱵ ᱫᱚ ᱵᱟᱝ ᱠᱟᱱᱟ ᱟᱯᱮ ᱥᱚᱢᱟᱡᱽ ᱨᱮᱱ ᱦᱚᱲ ᱯᱮ ᱵᱟᱹᱲᱤᱡᱟ, ᱚᱱᱟ ᱟᱛᱳ ᱨᱮᱱ ᱦᱚᱲ ᱯᱮ ᱵᱟᱹᱲᱤᱡᱟ᱾ ᱡᱚᱛᱚ ᱠᱷᱚᱡ ᱞᱟᱹᱴᱩ ᱜᱟᱹᱞᱛᱤ ᱫᱚᱧ ᱧᱮᱞᱟ ᱩᱱᱠᱩ ᱟᱛᱳ ᱨᱮᱱ ᱥᱚᱢᱟᱡᱽ ᱨᱮᱱ ᱦᱚᱲ, ᱡᱤᱛᱱᱟ ᱥᱚᱢᱟᱡᱽ ᱨᱮᱱ ᱦᱚᱲ ᱢᱮᱱᱟᱜ ᱯᱮᱭᱟ, ᱡᱚᱛᱚ ᱢᱤᱞᱟᱹᱣ ᱠᱟᱛᱮ ᱩᱱᱠᱩ ᱠᱤᱪᱨᱤᱡ ᱯᱮ ᱚᱴᱟᱜ ᱛᱟᱭᱟ᱾ ᱪᱮᱫ ᱞᱮᱠᱟᱱ ᱤᱱᱥᱟᱯ ᱠᱟᱱ ᱛᱟᱯᱮᱭᱟ ᱵᱷᱟᱭ? ᱠᱟᱵᱷᱤ ᱜᱮ ᱱᱩᱠᱩ ᱠᱩᱲᱤ ᱠᱚᱲᱟ ᱵᱟᱠᱚ ᱥᱩᱫᱷᱨᱟᱹᱜᱼᱟ, ᱵᱟᱝᱜᱮ ᱥᱩᱫᱷᱨᱟᱹᱜᱼᱟ᱾ ᱡᱚᱵ ᱛᱚᱠ ᱚᱱᱟ ᱟᱯᱮ ᱦᱚᱲᱢᱚ ᱨᱮ ᱞᱟᱴᱠᱟᱣ ᱢᱮᱱᱟᱜᱼᱟ, ᱚᱱᱟ ᱫᱚ ᱵᱟᱵᱟᱫ ᱯᱮ ᱜᱮᱭᱟ, ᱵᱩᱡᱷᱟᱹᱣ? ᱚᱱᱟ ᱵᱟᱵᱟᱫ ᱯᱮ ᱜᱮᱭᱟ, ᱟᱨ ᱚᱱᱟ ᱠᱚ ᱵᱟᱵᱟᱫ ᱢᱮᱴᱟᱣ ᱞᱟᱹᱜᱤᱫ ᱩᱱᱠᱩ ᱠᱩᱲᱤ ᱠᱚᱲᱟ ᱠᱚ ᱠᱟᱹᱢᱤ ᱜᱮᱭᱟ᱾ ᱤᱥᱠᱟ ᱢᱚᱛᱞᱚᱵ ᱛᱷᱚᱲᱚ ᱠᱟᱱᱟ ᱵᱚᱞᱮ ᱟᱛᱳ ᱨᱮᱱ ᱥᱚᱢᱟᱡᱽ ᱨᱮᱱ ᱦᱚᱲ ᱦᱚᱸ ᱚᱱᱟ ᱟᱨ ᱛᱮ ᱚᱱᱟ ᱚᱴᱟᱜ ᱠᱟᱜ ᱪᱤᱡᱽ, ᱯᱚᱴᱚᱢ ᱠᱟᱜ ᱪᱤᱡᱽ ᱚᱴᱟᱜ ᱯᱮ᱾ ᱱᱚᱜᱼᱚᱭ ᱵᱷᱤᱰᱤᱭᱳ ᱯᱮ ᱧᱮᱞᱮᱫ ᱠᱟᱱᱟ, ᱡᱚ ᱵᱚᱞᱮ ᱟᱹᱰᱤ ᱟᱸᱴ ᱵᱷᱟᱭᱨᱟᱞᱚᱜ ᱠᱟᱱᱟ᱾ ᱱᱩᱠᱤᱱ ᱞᱟᱹᱭ ᱫᱟᱠᱚ ᱵᱚᱞᱮ ᱵᱟᱹᱦᱩ ᱠᱩᱲᱤ ᱠᱟᱱᱟᱭ ᱟᱨ ᱰᱟᱺᱜᱩᱣᱟᱹ ᱠᱚᱲᱟ ᱠᱟᱱᱟᱭ, ᱚᱠᱚᱭ ᱫᱚᱭ ᱢᱮᱱᱫᱟ ᱫᱤᱠᱩ ᱠᱚᱲᱟ ᱠᱟᱱᱟᱭ, ᱪᱤᱞᱤ ᱠᱟᱱᱟᱭ ᱵᱟᱝ ᱠᱟᱱᱟ, ᱚᱱᱟ ᱫᱚ ᱤᱧ ᱫᱚ ᱵᱟᱹᱧ ᱯᱟᱸᱡᱟᱭᱟ᱾ ᱞᱮᱠᱤᱱ ᱡᱚ ᱩᱱᱠᱤᱱ ᱠᱚᱲᱟ ᱭᱟ ᱠᱩᱲᱤ ᱥᱮ ᱟᱭᱳ ᱦᱚᱲ ᱭᱟ ᱰᱟᱺᱜᱩᱣᱟᱹ ᱠᱚᱲᱟ, ᱩᱱᱠᱤᱱ ᱡᱚ ᱠᱤᱱ ᱵᱟᱹᱲᱤᱡ ᱠᱤᱱ ᱵᱟᱹᱲᱤᱡ ᱠᱮᱫ, ᱟᱫᱚ ᱟᱯᱮ ᱦᱚᱸᱯᱮ ᱵᱟᱹᱲᱤᱡᱟ, ᱥᱚᱢᱟᱡᱽ ᱨᱮᱱ ᱦᱚᱲ ᱯᱮ ᱵᱟᱹᱲᱤᱡᱟ᱾ ᱩᱱᱠᱤᱱ ᱢᱟ ᱠᱤᱪᱨᱤᱡ ᱠᱚ ᱚᱴᱟᱜ ᱠᱮᱫ, ᱪᱮ ᱥᱚᱢᱟᱡᱽ ᱨᱮᱱ ᱦᱚᱲ ᱧᱟᱯᱟᱢ ᱠᱟᱛᱮ ᱚᱱᱟ ᱠᱤᱪᱨᱤᱡ ᱫᱚ ᱯᱚᱴᱚᱢ ᱠᱟᱜ ᱯᱮ, ᱮᱥᱮᱫ ᱯᱮ᱾ ᱟᱯᱮ ᱫᱚ ᱠᱷᱩᱞᱟᱹ ᱯᱮ ᱯᱨᱚᱪᱟᱨ ᱵᱟᱲᱟᱭᱮᱫᱟ᱾ ᱦᱮᱸ, ᱱᱩᱠᱤᱱ ᱠᱚᱲᱟ ᱠᱤᱱ ᱵᱟᱹᱲᱤᱡ ᱠᱮᱫᱟ, ᱱᱩᱭ ᱠᱩᱲᱤ ᱵᱟᱹᱲᱤᱡ ᱠᱮᱫᱟ, ᱦᱟᱹᱱᱤ ᱠᱩᱲᱤ ᱵᱟᱹᱲᱤᱡ ᱠᱮᱫᱟ᱾ ᱪᱮᱫ ᱱᱤᱝᱠᱟ ᱛᱟᱯᱮ ᱥᱚᱢᱟᱡᱽ ᱯᱮ ᱥᱩᱫᱷᱨᱟᱹᱣ ᱯᱮ ᱢᱮᱱᱫᱟ? ᱩᱱᱟᱹᱜ ᱞᱮᱞᱦᱟ ᱦᱚᱲ ᱠᱟᱱᱟ ᱯᱮ ᱵᱟᱝ? ᱠᱷᱟᱹᱞᱤ ᱵᱷᱤᱰᱤᱭᱳ ᱵᱮᱱᱟᱣ ᱠᱟᱛᱮ ᱵᱷᱤᱰᱤᱭᱳ ᱵᱷᱟᱭᱨᱟᱞ ᱯᱮ, ᱥᱳᱥᱟᱞ ᱢᱤᱰᱤᱭᱟ ᱯᱮ ᱵᱷᱟᱭᱨᱟᱞ ᱯᱮ᱾ ᱟᱯᱮ ᱞᱮᱠᱟᱱ ᱞᱚᱲᱤᱭᱚ ᱫᱚ ᱥᱮᱱᱟᱜ ᱚᱠᱚᱭ ᱦᱚᱸ ᱵᱟᱹᱱᱩᱜ ᱯᱮᱭᱟ, ᱚᱠᱚᱭ ᱦᱚᱸ ᱵᱟᱹᱱᱩᱜ ᱠᱚᱣᱟ᱾ ᱟᱯᱮ ᱫᱤᱢᱟᱜᱽ ᱫᱚ ᱵᱟᱯᱮ ᱞᱟᱜᱟᱣ ᱮᱫᱟ᱾ ᱞᱚᱲᱤᱭᱚ ᱵᱩᱭᱟᱹ ᱦᱚᱲ, ᱮᱴᱟᱜ ᱮᱴᱟᱜ ᱨᱚᱲ ᱢᱚᱱᱮ ᱠᱟᱱᱟ, ᱮᱴᱟᱜ ᱮᱴᱟᱜ᱾ ᱱᱟᱥᱮᱭᱟᱜ ᱦᱚᱸ ᱵᱟᱯᱮ ᱵᱩᱡᱷᱟᱹᱣ ᱮᱫᱟ᱾ ᱱᱤᱭᱟᱹ ᱵᱷᱤᱰᱤᱭᱳ ᱯᱩᱨᱟᱹ ᱥᱮᱭᱟᱨ ᱯᱮ ᱵᱚᱭᱦᱟ᱾ ᱚᱠᱚᱭ ᱠᱚ ᱡᱟ ᱠᱩᱲᱤ ᱠᱚᱲᱟ ᱠᱚ ᱵᱟᱹᱲᱤᱡ ᱜᱮᱭᱟ ᱟᱨ ᱵᱟᱠᱚ ᱥᱩᱫᱷᱨᱟᱹᱜᱼᱟ, ᱤᱥᱠᱟ ᱢᱚᱛᱞᱚᱵ ᱛᱷᱚᱲᱚ ᱠᱟᱱᱟ ᱵᱚᱞᱮ ᱟᱢ ᱫᱚ ᱠᱩᱲᱤ ᱠᱚᱲᱟ ᱜᱮ ᱵᱟᱹᱲᱤᱡ ᱮ ᱠᱟᱱ ᱠᱷᱟᱡ, ᱡᱟᱦᱟᱸ ᱴᱷᱮᱱ ᱯᱮ ᱵᱟᱹᱲᱤᱡ ᱡᱟᱭᱜᱟ ᱨᱮᱯᱮ ᱧᱟᱢ ᱠᱮᱫ ᱠᱤᱱᱟ, ᱤᱥᱠᱟ ᱢᱚᱛᱞᱚᱵ ᱩᱱᱠᱤᱱ ᱠᱩᱲᱤ ᱟᱨ ᱠᱚᱲᱟ ᱟᱯᱮ ᱫᱚ ᱵᱚᱞᱮ ᱠᱤᱪᱨᱤᱡ ᱠᱷᱚᱡ ᱵᱮᱫᱚᱠᱷᱚᱞ ᱠᱟᱭ ᱢᱮ ᱦᱟᱸᱜ᱾ ᱩᱱᱤ ᱟᱭᱳ ᱦᱚᱲ ᱡᱮ ᱢᱟ ᱧᱮᱞ ᱢᱮ ᱵᱮᱪᱟᱨᱟ ᱢᱤᱫᱴᱮᱱ ᱰᱮᱡ ᱨᱮ ᱠᱤᱪᱨᱤᱡ ᱜᱮ ᱢᱮᱱᱟᱜ ᱛᱟᱭᱟ, ᱵᱷᱤᱛᱨᱤᱣᱟᱜ ᱠᱤᱪᱨᱤᱡ ᱜᱮ, ᱚᱱᱟ ᱛᱮᱠᱚ ᱟᱥᱮᱱ ᱵᱟᱲᱟᱭᱮᱫᱮᱭᱟ, ᱚᱱᱟ ᱛᱮᱠᱚ ᱧᱮᱞ ᱠᱚᱢ, ᱟᱨ ᱢᱤᱫ ᱦᱚᱲ ᱵᱷᱩᱴᱩᱝ ᱵᱷᱩᱴᱩᱝ ᱢᱮᱱᱟᱭᱟ, ᱩᱱᱤ ᱟᱥᱮᱱ ᱵᱟᱲᱟᱭᱮᱫᱮᱭᱟ ᱠᱚ᱾ ᱟᱫᱚ ᱚᱠᱚᱭᱟᱜ ᱜᱟᱹᱞᱛᱤ ᱠᱟᱱᱟ? ᱚᱠᱚᱭ ᱱᱩᱠᱩ ᱡᱮ ᱩᱱᱠᱩ ᱠᱚ ᱟᱥᱮᱱ ᱵᱟᱲᱟᱭ, ᱩᱱᱠᱩ ᱜᱟᱹᱞᱛᱤ ᱠᱟᱱᱟ ᱥᱮ? ᱩᱱᱠᱤᱱ ᱢᱟ ᱡᱩᱢ ᱠᱤᱱ ᱵᱟᱹᱲᱤᱡ ᱠᱮᱫᱟ᱾ ᱟᱨ ᱵᱟᱹᱲᱤᱡ ᱜᱮᱭᱟ ᱠᱚ, ᱵᱟᱠᱚ ᱥᱩᱫᱷᱨᱟᱹᱜᱼᱟ᱾ ᱤᱥᱠᱟ ᱢᱚᱛᱞᱚᱵ ᱵᱟᱝ ᱠᱟᱱᱟ ᱵᱚᱞᱮ ᱟᱢ ᱫᱚ ᱩᱱᱤ ᱫᱚ ᱜᱚᱴᱟ ᱟᱹᱛᱩ ᱟᱹᱪᱩᱨᱮᱢ, ᱦᱟᱨᱮᱠ ᱢᱳᱵᱟᱭᱤᱞ ᱨᱮ ᱦᱟᱨᱮᱠ ᱦᱚᱲ ᱞᱟᱹᱜᱤᱫ ᱩᱱᱠᱩ ᱵᱷᱤᱰᱤᱭᱳ ᱠᱚ ᱵᱮᱱᱟᱣ ᱠᱟᱱᱟ᱾ ᱵᱷᱤᱰᱤᱭᱳ ᱵᱮᱱᱟᱣ ᱛᱮ ᱟᱯᱮᱭᱟᱜ ᱥᱚᱢᱟᱡᱽ ᱫᱚ ᱵᱟᱝ ᱥᱩᱫᱷᱨᱟᱹᱜᱼᱟ, ᱟᱯᱮᱭᱟᱜ ᱥᱚᱢᱟᱡᱽ ᱵᱟᱹᱲᱤᱡᱚᱜ ᱠᱟᱱᱟ᱾ ᱚᱱᱟ ᱚᱠᱚᱭᱟᱜ ᱧᱩᱛᱩᱢ ᱵᱟᱹᱲᱤᱡ ᱮᱱᱟ? ᱟᱯᱮ ᱟᱹᱛᱩ ᱨᱮᱱᱟᱜ᱾ ᱱᱤᱭᱟᱹ ᱟᱹᱛᱩ ᱨᱮ ᱱᱤᱭᱟᱹ ᱱᱤᱝᱠᱟ ᱱᱤᱝᱠᱟ ᱯᱷᱟᱞᱱᱟ ᱠᱚ ᱥᱟᱵ ᱟᱠᱟᱫᱮᱭᱟ, ᱱᱚᱜᱼᱚᱭ ᱧᱮᱞ ᱯᱮ ᱵᱷᱤᱰᱤᱭᱳ, ᱱᱚᱜᱼᱚᱭ ᱧᱮᱞ ᱯᱮ ᱵᱷᱤᱰᱤᱭᱳ᱾ ᱱᱤᱝᱠᱟ ᱛᱮ ᱟᱯᱮᱭᱟᱜ ᱥᱚᱢᱟᱡᱽ ᱫᱚ ᱵᱟᱝ ᱥᱩᱫᱷᱨᱟᱹᱜᱼᱟ, ᱟᱨ ᱠᱟᱵᱷᱤ ᱜᱮ ᱵᱟᱝ ᱥᱩᱫᱷᱨᱟᱹᱜ ᱛᱟᱯᱮᱭᱟ᱾ ᱥᱮ ᱚᱱᱟ ᱨᱮ ᱤᱧ ᱦᱚᱸ ᱦᱤᱱᱟᱹᱧᱟ, ᱵᱟᱹᱧ ᱢᱮᱱᱫᱟ ᱵᱚᱞᱮ ᱟᱨ ᱵᱟᱝ ᱥᱩᱫᱷᱨᱟᱹᱜ ᱛᱟᱵᱚᱱᱟ᱾ ᱤᱧ ᱫᱩᱧ ᱢᱮᱛᱟ ᱯᱮᱭᱟ, ᱚᱠᱚᱭ ᱱᱤᱝᱠᱟᱭ ᱵᱷᱤᱰᱤᱭᱳᱭ ᱵᱷᱟᱭᱨᱟᱞ ᱫᱟ ᱟᱨ ᱥᱮ ᱱᱤᱝᱠᱟᱱᱟᱜ ᱵᱷᱤᱰᱤᱭᱳᱭᱮᱫ ᱠᱚᱣᱟᱭ ᱱᱤᱝᱠᱟᱱ ᱠᱚ, ᱩᱱᱠᱩ ᱩᱯᱚᱨ ᱠᱮᱥ ᱫᱚᱨᱠᱟᱨ᱾ ᱟᱢ ᱫᱚ ᱵᱟᱢ ᱧᱮᱞ ᱫᱟ ᱵᱚᱞᱮ ᱱᱩᱠᱤᱱ ᱠᱤᱱ ᱵᱟᱹᱲᱤᱡ ᱟᱠᱟᱫ ᱜᱮᱭᱟ, ᱵᱟᱹᱲᱤᱡ ᱠᱮᱫᱟ ᱠᱚ ᱩᱯᱚᱨ ᱠᱷᱚᱱ ᱵᱚᱞᱮ ᱡᱚᱛᱚ ᱡᱤᱛᱱᱟ ᱥᱚᱢᱟᱡᱽ ᱨᱮ ᱦᱚᱲ ᱢᱮᱱᱟᱜ ᱯᱮᱭᱟ, ᱡᱚᱛᱚ ᱢᱤᱞᱟᱹᱣ ᱠᱟᱛᱮ ᱩᱱᱠᱩ ᱠᱤᱪᱨᱤᱡ ᱯᱚᱴᱟᱜ ᱛᱟᱭᱟ᱾ ᱪᱮᱫ ᱞᱮᱠᱟᱱ ᱤᱱᱥᱟᱯ ᱠᱟᱱ ᱛᱟᱯᱮᱭᱟ ᱵᱷᱟᱭ? ᱪᱮᱫ ᱞᱮᱠᱟᱱ ᱢᱟᱹᱡᱷᱤ ᱵᱮᱵᱚᱥᱛᱷᱟ ᱦᱮᱱᱟᱜ ᱛᱟᱯᱮᱭᱟ? ᱪᱮᱫ ᱞᱮᱠᱟᱱ ᱢᱟᱹᱡᱷᱤ ᱠᱟᱱᱟ ᱯᱮ? ᱪᱮᱫ ᱞᱮᱠᱟᱱ ᱦᱚᱲ ᱠᱟᱱᱟ ᱯᱮ? ᱜᱟᱹᱱᱤ ᱜᱟᱹᱨᱤᱵ ᱠᱟᱱᱟ ᱯᱮ? ᱵᱚᱞᱮ ᱟᱛᱳ ᱨᱮᱱ ᱜᱮ ᱠᱩᱲᱤ ᱭᱟ ᱠᱚᱲᱟ ᱭᱟ ᱪᱤᱞᱤ ᱫᱤᱠᱩ ᱯᱩᱥᱤ ᱯᱮ ᱥᱟᱵ ᱟᱠᱟᱫ ᱠᱚᱣᱟ᱾ ᱥᱟᱵ ᱠᱟᱛᱮ ᱫᱚ ᱱᱤᱭᱟᱹ ᱪᱚᱞᱚᱱ ᱯᱮ ᱩᱫᱩᱜᱟ ᱟᱯᱮ ᱫᱚ? ᱵᱚᱞᱮ ᱠᱩᱲᱤᱭᱟᱜ ᱦᱚᱸ ᱠᱤᱪᱨᱤᱡ ᱛᱩᱫ ᱛᱟᱭ ᱢᱮ, ᱠᱚᱲᱟᱣᱟᱜ ᱦᱚᱸ ᱠᱤᱪᱨᱤᱡ ᱛᱩᱫ ᱛᱟᱭ ᱢᱮ, ᱟᱨ ᱟᱹᱪᱩᱨ ᱵᱟᱲᱟᱭᱮᱢ, ᱱᱤᱭᱟᱹ ᱠᱚᱱ ᱥᱟ ᱱᱮᱭᱟᱭ ᱠᱟᱱᱟ? ᱟᱯᱮ ᱡᱚᱛᱚ ᱯᱮ ᱵᱟᱹᱲᱤᱡ ᱟᱠᱟᱫ, ᱩᱱᱠᱤᱱ ᱠᱩᱲᱤ ᱠᱚᱲᱟ ᱠᱤᱱ ᱵᱟᱹᱲᱤᱡ ᱟᱠᱟᱫ ᱜᱮ, ᱡᱚᱛᱚ ᱠᱷᱚᱡ ᱜᱟᱹᱞᱛᱤ ᱫᱚ ᱟᱯᱮ ᱯᱮ ᱜᱟᱹᱞᱛᱤ ᱟᱠᱟᱫᱟ ᱱᱤᱭᱟᱹ ᱵᱷᱤᱰᱤᱭᱳ ᱵᱮᱱᱟᱣ ᱠᱟᱛᱮ, ᱱᱤᱭᱟᱹ ᱵᱷᱟᱭᱨᱟᱞ ᱠᱟᱛᱮ᱾ ᱟᱯᱮᱭᱟᱜ ᱥᱚᱢᱟᱡᱽ ᱜᱮ ᱵᱟᱹᱲᱤᱡᱚᱜ ᱠᱟᱱᱟ, ᱜᱟᱸᱫᱟᱣ ᱠᱟᱱᱟ, ᱮᱴᱟᱜ ᱦᱚᱲ ᱫᱚ ᱵᱟᱝ᱾ ᱫᱤᱠᱩ ᱯᱩᱥᱤ ᱧᱮᱞ ᱠᱚᱢ, ᱱᱤᱭᱟᱹ ᱠᱚ ᱡᱮ ᱵᱟᱹᱲᱤᱡ ᱪᱤᱡᱽ, ᱩᱱᱠᱩ ᱫᱚᱠᱚ ᱠᱩᱲᱤ ᱠᱚᱲᱟ ᱠᱤᱱ ᱚᱴᱟᱜ ᱠᱮᱫ ᱠᱷᱟᱡ, ᱛᱚ ᱫᱤᱥᱚᱢ ᱨᱮ ᱩᱱᱠᱩ ᱥᱚᱢᱟᱡᱽ ᱨᱮ ᱢᱤᱞᱟᱹᱣ ᱠᱟᱛᱮ ᱚᱱᱟ ᱫᱚᱠᱚ ᱯᱚᱴᱚᱢᱟ᱾ ᱟᱨ ᱱᱩᱠᱩ ᱫᱚ ᱮᱴᱟᱜ ᱮᱴᱟᱜ ᱠᱚ ᱠᱟᱹᱢᱤ ᱠᱟᱱᱟ, ᱱᱩᱠᱩ ᱞᱚᱲᱤᱭᱚᱛ ᱫᱚ᱾ ᱱᱩᱠᱩ ᱟᱨ ᱫᱚᱠᱚ ᱚᱴᱟᱜ ᱮᱫᱟ, ᱟᱨ ᱫᱚᱠᱚ ᱚᱴᱟᱜ ᱮ ᱠᱟᱱᱟ ᱵᱟᱹᱲᱤᱡ ᱪᱤᱡᱽ ᱜᱮ᱾ ᱟᱫᱚ ᱟᱢ ᱞᱮᱠᱟᱱ ᱞᱚᱲᱤᱭᱚᱛ ᱫᱚ ᱚᱠᱚᱭ ᱠᱟᱱᱟ ᱠᱚ? ᱟᱯᱮ ᱞᱮᱠᱟᱱ ᱞᱚᱲᱤᱭᱚᱛ ᱫᱚ ᱚᱠᱚᱭ ᱠᱟᱱᱟ ᱠᱚ? ᱟᱢ ᱵᱷᱤᱰᱤᱭᱳ ᱵᱮᱱᱟᱣ ᱫᱟᱢ, ᱵᱷᱤᱰᱤᱭᱳ ᱵᱮᱱᱟᱣ ᱫᱟᱢ ᱪᱮᱫ ᱞᱟᱹᱜᱤᱫ? ᱵᱚᱞᱮ ᱫᱤᱥᱚᱢ ᱦᱚᱲ ᱧᱮᱞ ᱦᱚᱪᱚ ᱞᱟᱹᱜᱤᱫ? ᱱᱤᱝᱠᱟ ᱫᱚᱠᱚ ᱥᱩᱫᱷᱨᱟᱹᱜᱼᱟ? ᱠᱟᱹᱵᱷᱤ ᱜᱮ ᱵᱟᱭ ᱥᱩᱫᱷᱨᱟᱹᱜᱼᱟ᱾ ᱱᱤᱝᱠᱟ ᱛᱮ ᱠᱟᱹᱵᱷᱤ ᱜᱮ ᱵᱟᱭ ᱥᱩᱫᱷᱨᱟᱹᱜᱼᱟ᱾ ᱞᱮᱠᱤᱱ ᱟᱯᱮ ᱞᱮᱠᱟᱱ ᱞᱚᱲᱤᱭᱚᱜ ᱫᱚ ᱵᱟᱝ, ᱚᱠᱚᱭ ᱦᱚᱸ ᱵᱟᱹᱱᱩᱜ ᱠᱚᱣᱟ ᱡᱟᱹᱱᱤᱡ᱾ ᱱᱟᱥᱮᱭᱟᱜ ᱜᱩᱱᱟᱹᱱ ᱦᱩᱫᱤᱥ ᱠᱟᱛᱮ ᱵᱷᱤᱰᱤᱭᱳ ᱵᱮᱱᱟᱣ ᱯᱮ᱾ ᱟᱞᱮ ᱠᱚᱞᱮ ᱵᱷᱤᱰᱤᱭᱳ ᱞᱮ ᱵᱮᱱᱟᱣ, ᱡᱮ ᱵᱮᱱᱟᱣ ᱫᱚᱞᱮ ᱜᱩᱱᱟᱹᱱ ᱦᱩᱫᱤᱥ ᱠᱟᱛᱮ ᱵᱷᱤᱰᱤᱭᱳ ᱞᱮ ᱵᱮᱱᱟᱣ ᱮᱫᱟ᱾ ᱟᱹᱣᱲᱤ ᱜᱮ ᱵᱮᱱᱟᱣ ᱫᱚ ᱵᱟᱝ ᱫᱚᱨᱠᱟᱨ ᱠᱟᱱᱟ᱾ ᱱᱤᱛᱚᱜ ᱚᱱᱟ ᱚᱠᱚᱭᱟᱜ ᱥᱚᱢᱟᱡᱽ ᱤᱭᱟᱹ ᱵᱟᱹᱲᱤᱡ ᱮᱱᱟ? ᱟᱹᱫᱤᱵᱟᱹᱥᱤ ᱥᱚᱢᱟᱡᱽ, ᱥᱟᱱᱛᱟᱲ ᱥᱚᱢᱟᱡᱽ ᱨᱮᱱᱟᱜ ᱩᱲᱟᱹᱣ ᱮᱱᱟ᱾ ᱫᱤᱠᱩ ᱠᱚᱯᱮ ᱧᱮᱞᱮᱫ ᱠᱚᱣᱟ, ᱚᱱᱠᱟ ᱵᱷᱤᱰᱤᱭᱳ ᱦᱤᱡᱩᱜ ᱠᱟᱱᱟ, ᱚᱴᱟᱜ ᱠᱟᱛᱮ ᱪᱮᱠᱟᱣ ᱠᱟᱫ ᱛᱟᱭᱟ᱾ ᱩᱱᱠᱩ ᱡᱤᱛᱱᱟ ᱵᱷᱤ ᱩᱱᱠᱩ ᱦᱚᱸᱠᱚ ᱵᱟᱹᱲᱤᱡ ᱠᱚ ᱠᱟᱹᱢᱤᱭᱮᱫ ᱠᱟᱱ ᱜᱮᱭᱟ᱾ ᱤᱥᱠᱟ ᱢᱚᱛᱞᱚᱵ ᱛᱷᱚᱲᱟ ᱩᱱᱠᱩ ᱫᱚᱠᱚ ᱢᱮᱱᱟ ᱚᱴᱟᱜ ᱛᱟᱭ ᱯᱮᱭᱟ ᱟᱨ ᱵᱷᱤᱰᱤᱭᱳ ᱵᱮᱱᱟᱣ ᱛᱟᱭ ᱢᱮ᱾ ᱩᱱᱠᱩ ᱫᱟᱵᱟᱣ ᱨᱮᱱᱟᱜ, ᱡᱟᱦᱟᱸ ᱛᱟᱠ ᱩᱱᱠᱩ ᱫᱟᱵᱟᱣ ᱨᱮᱱᱟᱜ ᱠᱚ ᱠᱳᱥᱤᱥ ᱮᱫᱟ᱾ ᱟᱨ ᱟᱵᱚ ᱪᱮᱫ ᱮᱢ ᱫᱟᱵᱟᱣᱟ? ᱟᱢ ᱛᱚ ᱚᱴᱟᱜ ᱩᱛᱟᱹᱨ ᱢᱮᱭᱟ, ᱫᱤᱥᱚᱢ ᱦᱚᱲ ᱠᱚ ᱧᱮᱞᱟ᱾ ᱛᱚ ᱟᱯᱮ ᱞᱮᱠᱟᱱ ᱞᱚᱲᱤᱭᱚᱜ ᱫᱚ ᱚᱠᱚᱭ ᱠᱟᱱᱟ ᱠᱚ? ᱱᱤᱭᱟᱹ ᱤᱧ ᱫᱩᱧ ᱢᱮᱱᱟ, ᱡᱮᱛᱟ ᱵᱤ ᱥᱚᱝᱜᱚᱴᱷᱚᱱ ᱦᱮᱱᱟᱜ ᱯᱮᱭᱟ, ᱩᱱᱠᱩ ᱩᱯᱚᱨ ᱨᱮ ᱟᱯᱮ ᱠᱮᱥ ᱫᱚᱨᱠᱟᱨ᱾ ᱚᱠᱚᱭ ᱚᱱᱟ ᱟᱛᱳ ᱨᱮ ᱵᱷᱤᱰᱤᱭᱳ ᱠᱚ ᱵᱮᱱᱟᱣ ᱠᱟᱫᱟ ᱟᱨ ᱵᱷᱤᱰᱤᱭᱳ ᱵᱮᱱᱟᱣ ᱠᱟᱛᱮ ᱠᱚ ᱵᱷᱟᱭᱨᱟᱞ ᱠᱟᱫᱟ, ᱩᱱᱠᱩ ᱩᱯᱚᱨ ᱨᱮ ᱠᱮᱥ ᱫᱚᱨᱠᱟᱨ᱾ ᱟᱵᱚᱣᱟᱜ ᱥᱚᱢᱟᱡᱽ ᱠᱚ ᱵᱟᱹᱲᱤᱡ ᱫᱟ ᱩᱱᱠᱩ᱾ ᱵᱷᱤᱰᱤᱭᱳ ᱵᱮᱱᱟᱣ ᱠᱟᱛᱮ ᱫᱚ ᱥᱚᱢᱟᱡᱽᱫᱟᱨ ᱦᱚᱲ ᱫᱚ ᱵᱟᱢ ᱞᱮᱠᱷᱟᱜᱼᱟ᱾ ᱵᱷᱤᱰᱤᱭᱳ ᱨᱮ ᱛᱤᱱᱟᱹᱜ ᱜᱟᱱᱫᱮᱜᱤ, ᱛᱤᱱᱟᱹᱜ ᱚᱥᱞᱤᱞᱚᱛᱟ ᱩᱫᱩᱜ ᱠᱟᱫᱟ᱾ ᱠᱩᱲᱤ ᱠᱚᱲᱟ ᱵᱟᱨ ᱵᱟᱨ ᱤᱧ ᱨᱤᱯᱤᱴᱟ, ᱠᱩᱲᱤ ᱠᱚᱲᱟ ᱠᱤᱱ ᱵᱟᱹᱲᱤᱡ ᱠᱟᱫᱟ, ᱡᱚ ᱠᱤᱱ ᱵᱟᱹᱲᱤᱡ ᱠᱟᱫᱟ, ᱤᱥᱠᱟ ᱢᱚᱛᱞᱚᱵ ᱫᱚ ᱵᱟᱝ ᱠᱟᱱᱟ ᱟᱯᱮ ᱥᱚᱢᱟᱡᱽ ᱨᱮᱱ ᱦᱚᱲ ᱯᱮ ᱵᱟᱹᱲᱤᱡᱟ, ᱚᱱᱟ ᱟᱛᱳ ᱨᱮᱱ ᱦᱚᱲ ᱯᱮ ᱵᱟᱹᱲᱤᱡᱟ᱾ ᱡᱚᱛᱚ ᱠᱷᱚᱡ ᱞᱟᱹᱴᱩ ᱜᱟᱹᱞᱛᱤ ᱫᱚᱧ ᱧᱮᱞᱟ ᱩᱱᱠᱩ ᱟᱛᱳ ᱨᱮᱱ ᱥᱚᱢᱟᱡᱽ ᱨᱮᱱ ᱦᱚᱲ, ᱩᱱᱠᱩ ᱜᱚᱜᱚ ᱵᱟᱵᱟ ᱵᱚᱭᱦᱟ ᱢᱤᱥᱨᱟ, ᱫᱟᱫᱟ ᱠᱟᱱ ᱦᱤᱞᱤ ᱠᱟᱱ, ᱡᱚᱛᱚ ᱠᱚ ᱵᱟᱹᱲᱤᱡ ᱟᱠᱟᱫᱟ ᱚᱱᱟ ᱟᱛᱳ ᱨᱮᱱ ᱦᱚᱲ᱾ ᱚᱠᱚᱭᱴᱟᱜ ᱦᱚᱸ ᱱᱟᱥᱮ ᱫᱩᱲᱩᱵ ᱠᱟᱛᱮ ᱯᱮ ᱜᱟᱞᱢᱟᱨᱟᱣ ᱞᱟᱜᱟᱣ ᱠᱟᱜᱼᱟ ᱱᱤᱭᱟᱹ ᱵᱟᱨᱮᱛᱮ? ᱱᱩᱠᱩ ᱠᱚᱫᱚ ᱵᱟᱝ, ᱱᱩᱠᱩ ᱫᱚ ᱵᱟᱵᱚᱱ ᱯᱷᱮᱞᱟᱣ ᱠᱚᱣᱟ, ᱵᱚᱱ ᱫᱟᱵᱟᱣᱟ ᱠᱟᱛᱷᱟ ᱫᱚ ᱵᱟᱝ᱾ ᱟᱨᱮ ᱚᱱᱠᱟᱱᱟᱜ ᱨᱩᱞ ᱵᱮᱱᱟᱣ ᱯᱮ ᱞᱚᱲᱤᱭᱚ, ᱨᱩᱞ ᱵᱮᱱᱟᱣ ᱨᱮᱱᱟᱜ ᱫᱟᱲᱮ ᱵᱟᱹᱱᱩᱜ ᱛᱟᱯᱮ, ᱨᱩᱞ ᱫᱚ ᱚᱠᱟᱢ ᱵᱮᱱᱟᱣᱟ? ᱟᱢ ᱜᱮ ᱩᱱᱟᱹᱜ ᱢᱤᱫᱴᱷᱮᱱ ᱟᱯᱟᱥ ᱨᱮ ᱵᱟᱝ ᱜᱮᱢ ᱜᱟᱞᱢᱟᱨᱟᱣ ᱫᱟᱲᱮᱭᱟᱜᱼᱟ, ᱨᱩᱞ ᱪᱤᱠᱟᱢ ᱵᱮᱱᱟᱣᱟ? ᱨᱩᱞ ᱵᱮᱱᱟᱣ ᱯᱮ, ᱨᱩᱞ ᱞᱚᱲᱤᱭᱚ᱾ ᱟᱛᱳ ᱟᱛᱳ ᱨᱮ ᱡᱟᱦᱟᱸᱭ ᱠᱩᱲᱤ ᱠᱚᱲᱟ ᱠᱚ ᱵᱟᱹᱲᱤᱡ, ᱡᱚᱛᱚ ᱦᱚᱲ ᱠᱚ ᱵᱟᱹᱲᱤᱡ ᱜᱮᱭᱟ᱾ ᱟᱛᱳ ᱟᱛᱳ ᱨᱮ ᱚᱠᱚᱭ ᱦᱚᱸ ᱫᱚᱦᱚᱜ ᱜᱮᱭᱟ, ᱩᱱᱠᱩ ᱠᱚ ᱢᱮᱱᱮᱫ ᱠᱟᱱ, ᱢᱟ ᱠᱤᱪᱨᱤᱡ ᱛᱚᱛ ᱛᱟᱭ ᱯᱮ, ᱦᱟᱹᱱᱤ ᱛᱩᱫ ᱟᱠᱟᱫ ᱛᱟᱭ ᱚᱠᱚᱭ, ᱚᱨ ᱪᱤᱨᱩ ᱠᱟᱫᱮ ᱜᱮ, ᱩᱱᱠᱩ ᱦᱚᱲ ᱜᱮ ᱟᱥᱮᱱ ᱵᱟᱲᱟᱭ ᱛᱮ, ᱩᱱᱠᱩ ᱦᱚᱲ ᱜᱮ, ᱟᱛᱳ ᱨᱮᱱ ᱟᱭᱳ ᱦᱚᱲ ᱜᱮ ᱵᱟᱹᱦᱩ ᱠᱩᱲᱤ ᱜᱮ ᱯᱟᱹᱴᱭᱟᱹᱣ ᱮᱭᱟ, ᱟᱛᱳ ᱨᱮᱱ ᱠᱩᱲᱤ ᱜᱮ ᱯᱟᱹᱴᱭᱟᱹᱣ ᱮᱭᱟ, ᱟᱛᱳ ᱨᱮᱱ ᱠᱩᱲᱤ ᱜᱮ ᱫᱚᱦᱚᱭᱮᱭᱟ᱾ ᱟᱨ ᱩᱱᱠᱩ ᱜᱮ ᱧᱮᱞ ᱢᱮ ᱠᱤᱪᱨᱤᱡ ᱠᱚ ᱛᱩᱫ ᱟᱠᱟᱫ ᱛᱟᱭᱟ᱾ ᱚᱱᱠᱟᱱ ᱥᱳᱪ ᱵᱟᱞᱟ ᱦᱚᱲ ᱠᱟᱱᱟ ᱠᱚ ᱱᱩᱠᱩ᱾ ᱡᱤᱛᱱᱟ ᱵᱷᱤ ᱱᱩᱠᱩ ᱠᱚ ᱠᱤᱪᱨᱤᱡ ᱠᱚ ᱛᱩᱫ ᱟᱠᱟᱫ ᱛᱟᱭᱟ ᱵᱟᱝ, ᱠᱤᱪᱨᱤᱡ ᱠᱚ ᱚᱱᱠᱟ ᱚᱨ ᱪᱤᱨᱟᱹᱣ ᱟᱠᱟᱫ ᱛᱟᱭᱟ, ᱥᱮ ᱩᱱᱤ ᱠᱤᱪᱨᱤᱡ ᱠᱷᱚᱱ ᱠᱚ ᱵᱮᱫᱚᱠᱷᱚᱞ ᱟᱠᱟᱫᱮᱭᱟ ᱵᱟᱝ, ᱩᱱᱠᱩᱣᱟᱜ ᱥᱳᱪ ᱜᱮ ᱱᱤᱭᱟᱹ ᱠᱟᱱᱟ᱾ ᱟᱛᱳ ᱨᱮᱱ ᱠᱩᱲᱤ ᱜᱮ ᱯᱟᱹᱴᱭᱟᱹᱢ, ᱟᱛᱳ ᱨᱮᱱ ᱵᱟᱹᱦᱩ ᱠᱩᱲᱤ ᱜᱮ ᱯᱟᱹᱴᱭᱟᱹᱢ, ᱟᱛᱳ ᱨᱮᱱ ᱠᱩᱲᱤ ᱜᱮ ᱫᱚᱦᱚᱭᱮᱢ᱾ ᱟᱛᱳ ᱨᱮᱱᱟᱜ ᱥᱚᱢᱟᱡᱽ ᱨᱮᱱᱟᱜ ᱜᱩᱱᱟᱹᱱ ᱵᱟᱲᱟᱭ ᱠᱟᱱᱟ, ᱩᱱᱤ ᱦᱚᱲ ᱵᱟᱭ ᱜᱩᱱᱟᱹᱱᱚᱜᱼᱟ᱾ ᱟᱨ ᱵᱷᱤᱰᱤᱭᱳ ᱠᱚ ᱵᱷᱟᱭᱨᱟᱞ ᱮᱫᱟ᱾ ᱪᱮᱫ ᱥᱳᱪ ᱦᱮᱱᱟᱜ, ᱪᱮᱫ ᱫᱤᱢᱟᱜᱽ ᱦᱮᱱᱟᱜ ᱛᱟᱯᱮᱭᱟ? ᱫᱤᱢᱟᱜᱽ ᱢᱟ ᱵᱷᱩᱥᱟᱹ ᱦᱮᱱᱟᱜ ᱛᱟᱯᱮ, ᱵᱷᱩᱥᱟᱹ, ᱜᱩᱨᱤᱡ, ᱜᱩᱨᱤᱡ᱾ ᱱᱤᱭᱟᱹ ᱠᱚ ᱪᱚᱞᱚᱱᱟ ᱫᱚ ᱵᱷᱤᱰᱤᱭᱳ ᱵᱮᱱᱟᱣ ᱠᱟᱛᱮ ᱥᱳᱪ ᱥᱚᱢᱚᱭ ᱠᱟᱛᱮ ᱵᱮᱱᱟᱣ ᱯᱮ ᱵᱚᱭᱦᱟ᱾ ᱠᱷᱟᱡ ᱤᱧᱟᱹᱜ ᱢᱟᱱᱮ ᱛᱮᱫᱚ ᱞᱮᱞᱦᱟ ᱠᱟᱱᱟ᱾ ᱠᱟᱵᱷᱤ ᱜᱮ ᱱᱩᱠᱩ ᱠᱩᱲᱤ ᱠᱚᱲᱟ ᱵᱟᱠᱚ ᱥᱩᱫᱷᱨᱟᱹᱜᱼᱟ, ᱵᱟᱝᱜᱮ ᱥᱩᱫᱷᱨᱟᱹᱜᱼᱟ᱾ ᱡᱚᱵ ᱛᱚᱠ ᱚᱱᱟ ᱟᱯᱮ ᱦᱚᱲᱢᱚ ᱨᱮ ᱞᱟᱴᱠᱟᱣ ᱢᱮᱱᱟᱜᱼᱟ, ᱚᱱᱟ ᱫᱚ ᱵᱟᱵᱟᱫ ᱯᱮ ᱜᱮᱭᱟ, ᱵᱩᱡᱷᱟᱹᱣ? ᱚᱱᱟ ᱵᱟᱵᱟᱫ ᱯᱮ ᱜᱮᱭᱟ, ᱟᱨ ᱚᱱᱟ ᱠᱚ ᱵᱟᱵᱟᱫ ᱢᱮᱴᱟᱣ ᱞᱟᱹᱜᱤᱫ ᱩᱱᱠᱩ ᱠᱩᱲᱤ ᱠᱚᱲᱟ ᱠᱚ ᱠᱟᱹᱢᱤ ᱜᱮᱭᱟ᱾ ᱤᱥᱠᱟ ᱢᱚᱛᱞᱚᱵ ᱛᱷᱚᱲᱟ ᱠᱟᱱᱟ ᱵᱚᱞᱮ ᱟᱛᱳ ᱨᱮᱱ ᱥᱚᱢᱟᱡᱽ ᱨᱮᱱ ᱦᱚᱲ ᱦᱚᱸ ᱚᱱᱟ ᱟᱨᱛᱮ ᱚᱱᱟ ᱚᱴᱟᱜ ᱠᱟᱜ ᱪᱤᱡᱽ, ᱯᱚᱴᱚᱢ ᱠᱟᱜ ᱪᱤᱡᱽ ᱚᱴᱟᱜ ᱯᱮ᱾ ᱥᱩᱫᱷᱨᱟᱹᱜ ᱯᱮ, ᱥᱩᱫᱷᱨᱟᱹᱜ ᱯᱮ, ᱫᱤᱢᱟᱜᱽ ᱞᱟᱜᱟᱣ ᱯᱮ᱾ ᱠᱷᱟᱱ ᱩᱱᱠᱩ ᱵᱚᱠᱟ ᱥᱟᱱᱛᱟᱞ ᱜᱮ ᱦᱚᱲ ᱫᱤᱠᱩ ᱢᱮᱛᱟ ᱵᱚᱱᱟ, ᱟᱨ ᱪᱤᱞᱤ ᱦᱚᱸ ᱵᱟᱝ᱾ ᱱᱤᱭᱟᱹ ᱵᱷᱤᱰᱤᱭᱳᱧ ᱧᱮᱞ ᱠᱮᱫᱟ ᱵᱟᱝ, ᱩᱱᱟᱹᱜ ᱞᱟᱡᱟᱣ ᱟᱹᱭᱠᱟᱹᱜ ᱠᱟᱱᱟ, ᱩᱱᱟᱹᱜ ᱵᱟᱹᱲᱤᱡ ᱦᱤᱨᱠᱷᱟᱹ ᱟᱹᱭᱠᱟᱹᱜ ᱠᱟᱱᱟ᱾ ᱤᱧ ᱫᱚ ᱱᱤᱭᱟᱹ ᱢᱳᱴᱤᱵᱷᱮᱥᱚᱱᱟᱞ ᱵᱷᱤᱰᱤᱭᱳ ᱞᱮᱠᱟᱧ ᱵᱮᱱᱟᱣ ᱮᱫᱟ, ᱱᱟ ᱠᱤ ᱤᱧ ᱵᱷᱟᱭᱨᱟᱞᱮᱫ ᱠᱟᱱ ᱜᱮᱭᱟ, ᱞᱮᱠᱤᱱ ᱟᱯᱮ ᱵᱷᱟᱭᱨᱟᱞ ᱠᱟᱜ ᱛᱮ ᱤᱧ ᱵᱷᱟᱭᱨᱟᱞ ᱮᱫᱟ, ᱥᱮ ᱵᱟᱨᱭᱟ ᱠᱟᱛᱷᱟᱧ ᱨᱚᱲ ᱮᱫᱟ᱾ ᱱᱤᱭᱟᱹ ᱫᱚ ᱜᱟᱞᱟᱛ ᱜᱮᱭᱟ, ᱜᱟᱞᱟᱛ ᱜᱮᱭᱟ᱾ ᱩᱱᱠᱤᱱ ᱢᱟᱠᱤᱱ ᱜᱟᱞᱟᱛ ᱟᱠᱟᱫ ᱜᱮ, ᱥᱚᱸᱜᱮ ᱥᱚᱸᱜᱮ ᱛᱮ ᱥᱚᱢᱟᱡᱽ ᱨᱮᱱ ᱦᱚᱲ ᱯᱮ ᱜᱟᱞᱟᱛ ᱟᱠᱟᱫᱟ ᱟᱯᱮ᱾ ᱢᱟ ᱵᱚᱭᱦᱟ, ᱱᱤᱭᱟᱹ ᱦᱟᱹᱵᱤᱡ ᱮᱢ ᱧᱮᱞ ᱠᱮᱫ ᱠᱷᱟᱡ ᱵᱷᱤᱰᱤᱭᱳ ᱥᱮᱭᱟᱨ ᱢᱮ, ᱟᱨ ᱩᱱᱠᱩ ᱞᱚᱲᱚ ᱪᱚᱛᱷᱚᱨ ᱴᱷᱮᱡ ᱠᱚ ᱱᱤᱭᱟᱹ ᱵᱷᱤᱰᱤᱭᱳ ᱠᱚᱞ ᱠᱚᱯᱮ᱾ ᱟᱨ ᱡᱟᱫᱟ ᱛᱮ ᱞᱟᱹᱭ ᱯᱮ, ᱡᱮᱛᱱᱟ ᱵᱷᱤ ᱥᱚᱝᱜᱚᱴᱷᱚᱱ ᱦᱮᱱᱟᱜ ᱯᱮ, ᱡᱮᱛᱱᱟ ᱵᱷᱤ ᱢᱟᱹᱡᱷᱤ ᱵᱟᱵᱟ ᱡᱤ ᱦᱮᱱᱟᱜ ᱯᱮᱭᱟ, ᱟᱯᱮ ᱱᱤᱭᱟᱹ ᱵᱟᱨᱮ ᱛᱮ ᱨᱩᱞ ᱵᱮᱱᱟᱣ ᱯᱮ᱾ ᱨᱩᱞ ᱵᱟᱯᱮ ᱵᱟᱹᱱᱩᱜ ᱛᱟᱯᱮ ᱠᱷᱟᱡ ᱟᱯᱮ ᱫᱤᱢᱟᱜᱽ, ᱛᱚ ᱤᱧ ᱢᱤᱛᱟᱹᱧ ᱯᱮ, ᱨᱩᱞ ᱤᱧ ᱵᱮᱱᱟᱣ ᱟᱯᱮ ᱠᱟᱱᱟ ᱦᱟᱸᱜ᱾ ᱢᱟ ᱛᱚ ᱵᱚᱭᱦᱟ, ᱡᱟᱫᱟ ᱨᱚᱲ ᱠᱟᱛᱮᱫ ᱟᱯᱮᱭᱟᱜ ᱫᱤᱢᱟᱜᱽ ᱜᱮ ᱵᱟᱹᱲᱤᱡᱚᱜᱼᱟ ᱟᱨ ᱵᱟᱯᱮ ᱵᱩᱡᱷᱟᱹᱣᱟ᱾ ᱵᱩᱡᱷᱟᱹᱣ ᱠᱮᱫ ᱠᱷᱟᱱ ᱵᱚᱭᱦᱟ, ᱥᱮᱭᱟᱨ ᱢᱮ ᱵᱷᱤᱰᱤᱭᱳ ᱩᱱᱠᱩ ᱠᱚᱴᱷᱮᱱ᱾ ᱡᱚᱦᱟᱨ ᱜᱮ᱾